ᱵᱟᱲᱟᱭᱟᱢ? ᱦᱟᱹᱱᱤ ᱚᱱᱟ ᱫᱟᱨᱮ ᱞᱟᱛᱟᱨ ᱨᱮ ᱛᱤᱸᱜᱩ ᱟᱠᱟᱱᱟ ᱞᱟᱡᱟᱣ ᱛᱮ᱾ ᱤᱧ ᱦᱚᱦᱚᱣᱟᱭ ᱠᱟᱱᱟ, ᱜᱟᱹᱣᱤᱡ ᱟᱭ ᱠᱟᱹᱱᱟᱹᱧ, ᱵᱟᱭ ᱵᱩᱡᱷᱟᱹᱣ ᱮᱫᱟ᱾ ᱢᱮᱱᱫᱟᱭ, ᱤᱥᱟᱨᱟ ᱠᱟᱛᱮ ᱢᱤᱛᱟᱹᱧ ᱠᱟᱱᱟ, "ᱤᱧ ᱫᱚ ᱵᱟᱹᱧ ᱪᱟᱞᱟᱜᱼᱟ, ᱟᱢ ᱫᱟᱫᱟ ᱟᱹᱰᱤ ᱵᱚᱛᱚᱨᱮ ᱧᱮᱞᱚᱜ ᱠᱟᱱᱟ᱾" ᱢᱟᱱᱮ ᱤᱧ ᱴᱷᱮᱱᱮ ᱵᱚᱛᱚᱨᱚᱜ ᱠᱟᱱᱟ? ᱦᱮᱸ, ᱟᱢ ᱛᱚ ᱟᱹᱰᱤ ᱮᱢ ᱨᱟᱸᱜᱟᱣᱟ᱾ ᱟᱢ ᱫᱚᱢ ᱨᱟᱸᱜᱟᱣ ᱵᱟᱞᱟ ᱠᱟᱱᱟ ᱛᱚ, ᱚᱱᱟᱛᱮ ᱵᱚᱛᱚᱨᱚᱜ ᱠᱟᱱᱟ᱾ ᱦᱤᱡᱩᱜ ᱢᱮ ᱡᱤ, ᱦᱤᱡᱩᱜ ᱢᱮ᱾ ᱪᱮᱫ ᱫᱚᱢ ᱛᱷᱤᱨ ᱟᱠᱟᱱᱟ? ᱮ ᱛᱟᱞᱟ ᱟᱭᱳ, ᱚᱞ ᱠᱟᱭ ᱢᱮ᱾ ᱪᱮᱫ ᱮᱢ ᱩᱠᱩ ᱠᱟᱱᱟ? ᱦᱤᱡᱩᱜ ᱢᱮ᱾ ᱮᱭᱟ, ᱡᱟᱦᱟᱸᱭ ᱫᱚ ᱪᱮᱫᱟᱜ ᱮᱢ ᱦᱚᱦᱚ ᱟᱠᱚ ᱠᱟᱱᱟ? ᱚᱸᱰᱮ ᱢᱮᱱᱟᱭᱟ᱾ ᱦᱮᱸ? ᱚᱸᱰᱮ ᱩᱠᱩ ᱟᱠᱟᱱᱟ᱾ ᱚᱱᱛᱮ ᱨᱮ ᱩᱠᱩ ᱟᱠᱟᱱᱟ? ᱦᱳᱭ᱾ ᱟᱪᱪᱷᱟ᱾ ᱟᱢ ᱫᱩᱞᱟᱹᱲ ᱢᱚᱱᱮᱣᱟᱢ ᱠᱟᱱᱟ, ᱵᱚᱛᱚᱨᱚᱜ ᱠᱟᱱᱟ᱾ ᱪᱟᱯᱟᱫ ᱜᱚᱡ ᱢᱮᱭᱟ ᱞᱟᱝ᱾ ᱮᱭᱟ, ᱢᱤᱫ ᱫᱚᱢᱮ ᱫᱩᱞᱟᱹᱲ ᱞᱮᱠᱷᱟᱡ ᱜᱮ ᱩᱱᱤ ᱫᱚ ᱦᱮᱣᱟ ᱩᱛᱟᱹᱨᱚᱜᱼᱟ᱾ ᱪᱮᱫ ᱞᱮᱠᱟᱢ ᱫᱩᱞᱟᱹᱲ ᱠᱟᱫᱮ ᱦᱮᱣᱟ ᱩᱛᱟᱹᱨᱚᱜᱼᱟ? ᱤᱧ ᱟᱲᱟᱜ ᱟᱹᱧ ᱢᱮ, ᱵᱟᱝᱠᱷᱟᱱ ᱩᱛᱯᱟᱛ ᱯᱩᱞᱤᱥ ᱞᱮᱠᱟ ᱵᱟᱹᱧ ᱯᱟᱲᱟᱣ᱾ ᱮᱭᱟ, ᱤᱧ ᱵᱟᱝ, ᱡᱚᱠᱷᱚᱱ ᱟᱢ ᱫᱟᱫᱟ ᱠᱟᱹᱱᱟᱹᱧ, ᱡᱚᱠᱷᱚᱱ ᱤᱧ ᱚᱠᱟ ᱦᱤᱞᱳᱜ ᱫᱚ ᱡᱟᱦᱟᱸ ᱥᱮᱫ ᱪᱟᱞᱟᱣ ᱠᱚᱜᱼᱟ, ᱩᱱ ᱦᱤᱞᱳᱜ ᱫᱚ ᱟᱢ ᱜᱮ ᱫᱟᱠᱟ ᱩᱛᱩ ᱛᱩᱯᱩᱭ ᱢᱮ᱾ ᱦᱮᱸ, ᱚᱱᱟ ᱢᱟᱧ ᱜᱩᱱᱟᱹᱱᱮᱫ ᱜᱮ, ᱵᱚᱞᱮ ᱟᱢ ᱡᱟᱦᱟᱸ ᱛᱤᱥ ᱵᱟᱢ ᱛᱟᱦᱮᱱ ᱠᱷᱟᱡ ᱫᱚ ᱠᱟᱴᱟ ᱠᱚ ᱤᱥᱠᱤᱨ ᱵᱟᱲᱟᱭ ᱢᱮ᱾ ᱫᱮᱞᱟ, ᱦᱟᱸᱰᱮ ᱞᱟᱝ ᱧᱟᱯᱟᱢ ᱟᱹᱜᱩᱭᱮᱭᱟ᱾ ᱫᱮᱞᱟ᱾ ᱫᱮᱞᱟ, ᱞᱟᱡᱟᱣ ᱛᱮ ᱵᱟᱭ ᱦᱤᱡᱩᱜ ᱠᱟᱱᱟ ᱥᱮ ᱟᱢ ᱦᱚᱸ? ᱩᱠᱩ ᱦᱟᱛᱟᱲᱚᱜᱼᱟ ᱞᱟᱝ᱾ ᱟᱞᱟᱝ ᱜᱮᱞᱟᱝ ᱩᱠᱩ ᱦᱟᱛᱟᱲᱚᱜᱼᱟ᱾ ᱦᱮᱸ, ᱟᱪᱪᱷᱟ ᱞᱟᱝ ᱱᱚᱰᱮ ᱦᱤᱡᱩᱜᱼᱟ ᱥᱮ ᱵᱟᱝ ᱦᱤᱡᱩᱜᱼᱟ? ᱛᱤᱱᱟᱹᱜ ᱵᱚᱲᱚ ᱯᱟᱵᱚᱨ ᱠᱟᱱᱟ᱾ ᱤᱧ ᱞᱤᱧ ᱵᱚᱛᱚᱨ ᱛᱮᱢ ᱦᱤᱡᱩᱜ ᱠᱟᱱᱟ ᱥᱮ ᱟᱢ ᱟᱹᱞᱤᱧᱮᱢ ᱵᱚᱛᱚᱨ ᱞᱤᱧ ᱠᱟᱱᱟ ᱥᱮ ᱟᱢ ᱞᱤᱧ ᱵᱚᱛᱚᱨᱟᱢ ᱠᱟᱱᱟ? ᱫᱮᱞᱟ᱾ ᱟᱞᱟᱝ ᱜᱮᱞᱟᱝ ᱩᱠᱩ ᱦᱟᱛᱟᱲᱚᱜᱼᱟ᱾ ᱦᱮᱸ, ᱫᱮᱞᱟ᱾ ᱱᱚᱛᱮ ᱧᱚᱜ ᱨᱮᱞᱟᱝ ᱩᱠᱩ ᱦᱟᱛᱟᱲᱚᱜᱼᱟ᱾ ᱚᱠᱟᱭ ᱫᱤᱯᱤᱞ ᱤᱧᱟ ᱢᱟᱥᱮ? ᱟᱨᱮ ᱦᱟᱨᱮ, ᱟᱹᱰᱤ ᱫᱚᱨᱭᱟ ᱠᱩᱲᱤ, ᱦᱟᱯᱮᱧ ᱫᱚᱦᱚ ᱠᱟᱜ ᱞᱮᱜᱮ᱾ ᱦᱟᱹᱠᱩ ᱧᱮᱞ ᱠᱚᱢ ᱥᱮ, ᱛᱤᱱᱟᱹᱜ ᱰᱷᱮᱨ ᱰᱟᱝᱨᱟ ᱠᱚ ᱧᱮᱞᱚᱜ ᱠᱟᱱᱟ᱾ ᱮᱠᱮᱱ ᱰᱟᱝᱨᱟ ᱠᱚ ᱧᱮᱞᱚᱜ ᱠᱟᱱᱟ᱾ ᱟᱨ ᱜᱩᱯᱤ ᱠᱚᱲᱟ ᱦᱚᱸ ᱛᱚ ᱵᱟᱠᱚ ᱧᱮᱞᱚᱜᱚᱜ ᱠᱟᱱᱟ᱾ ᱩᱱᱠᱩ ᱰᱟᱝᱨᱟ ᱫᱚᱠᱚ ᱟᱲᱟᱜ ᱜᱮᱭᱟ ᱥᱮ ᱠᱚ ᱪᱤᱠᱟᱹ ᱜᱮᱭᱟ? ᱢᱟᱥᱮ, ᱛᱤᱱᱟᱹᱜ ᱰᱷᱮᱨ ᱜᱩᱨᱤᱡ, ᱦᱟᱯᱮᱧ ᱦᱟᱹᱨ ᱠᱟᱜ ᱞᱮᱜᱮ᱾ ᱛᱤᱨᱮ ᱢᱮᱱᱟᱜ ᱥᱟᱰᱮ ᱪᱩᱲᱤ ᱫᱚ, ᱦᱚᱴᱚᱜ ᱨᱮ ᱢᱮᱱᱟᱜ ᱦᱟᱨ ᱢᱟᱞᱟ ᱫᱚ᱾ ᱛᱤᱨᱮ ᱢᱮᱱᱟᱜ ᱥᱟᱰᱮ ᱪᱩᱲᱤ ᱫᱚ, ᱦᱚᱴᱚᱜ ᱨᱮ ᱢᱮᱱᱟᱜ ᱦᱟᱨ ᱢᱟᱞᱟ ᱫᱚ᱾ ᱮᱱᱟ ᱠᱩᱲᱤ ᱱᱟ, ᱮᱱᱟ ᱠᱩᱲᱤ ᱱᱟ, ᱵᱚᱦᱚᱜ ᱨᱮ ᱞᱟᱞ ᱯᱷᱤᱛᱟᱹ ᱦᱤᱞᱟᱹᱣ ᱠᱟᱜ ᱫᱚ᱾ ᱟᱨᱮ ᱜᱷᱩᱲᱤ ᱢᱟ ᱟᱭᱢᱟ ᱦᱤᱞᱟᱹᱣ ᱠᱮᱫ᱾ ᱤᱥ, ᱵᱟᱵᱟᱨᱮ, ᱫᱚᱢᱮ ᱜᱮ ᱨᱟᱛᱟ ᱠᱚ ᱟᱹᱪᱩᱨ ᱠᱮᱫᱟ᱾ ᱚᱠᱟ ᱥᱮᱫ ᱵᱚᱱ ᱪᱟᱞᱟᱜᱼᱟ? ᱩᱱᱠᱤᱱ ᱦᱚᱸ ᱡᱩᱫᱤ ᱦᱚᱲᱮ ᱧᱮᱞᱮᱫ ᱠᱚᱣᱟ᱾ ᱢᱟᱥᱮ᱾ ᱟᱭᱳ ᱱᱟ᱾ ᱦᱟᱯᱮ ᱱᱚᱛᱮ ᱨᱮᱜᱮ ᱫᱩᱲᱩᱵ ᱠᱟᱱ ᱜᱮᱭᱟ᱾ ᱟᱭᱳ ᱱᱟ, ᱱᱤᱛᱚᱜ ᱟᱛᱟᱨ ᱪᱮᱫ ᱞᱮᱠᱟᱧ ᱵᱩᱡᱷᱟᱹᱣ ᱠᱮᱫᱟ, ᱟᱹᱰᱤ ᱵᱮᱥ ᱜᱤᱧ ᱵᱩᱡᱷᱟᱹᱣ ᱠᱮᱫᱟ᱾ ᱢᱟᱥᱮ, ᱛᱤᱱᱟᱹᱜ ᱰᱷᱮᱨ ᱰᱟᱝᱨᱟ ᱢᱮᱱᱟᱜ ᱠᱚᱣᱟ, ᱜᱩᱯᱤ ᱦᱚᱲ ᱜᱮ ᱵᱟᱹᱱᱩᱜ ᱠᱚᱣᱟ᱾ ᱟᱨ ᱢᱟᱥᱮ, ᱤᱧ ᱟᱭᱳ ᱵᱟᱵᱟ ᱫᱚ ᱚᱠᱚᱭ ᱦᱚᱸ ᱵᱟᱹᱱᱩᱜ ᱠᱚᱣᱟ᱾ ᱤᱧ ᱜᱚᱲᱚᱢ ᱦᱟᱲᱟᱢᱮ ᱛᱟᱦᱮᱸ ᱠᱟᱱᱟ, ᱩᱱᱤ ᱜᱚᱲᱚᱢ ᱦᱟᱲᱟᱢ ᱦᱚᱸᱭ ᱞᱚᱦᱚᱢᱮᱱ᱾ ᱩᱱᱤ ᱦᱟᱲᱟᱢ ᱦᱚᱸ ᱦᱟᱱᱮ ᱠᱟᱹᱲᱢᱤ ᱵᱟᱹᱭᱥᱟᱹᱣ ᱦᱚᱴᱚ ᱠᱟᱛᱮ ᱟᱨ ᱩᱱᱤ ᱦᱚᱸ ᱵᱟᱹᱱᱩᱭᱟ᱾ ᱢᱟᱥᱮ, ᱤᱧ ᱦᱚᱸ ᱢᱟᱹᱞᱤᱠ ᱴᱷᱮᱱ ᱤᱧ ᱪᱟᱞᱟᱜᱼᱟ᱾ ᱟᱨ ᱜᱩᱨᱤᱡ ᱤᱧ ᱦᱟᱹᱨ ᱠᱟᱜ ᱞᱮᱜᱮ, ᱟᱨ ᱵᱟᱝ ᱠᱚ ᱮᱜᱮᱨᱤᱧᱟᱹ᱾ ᱮ ᱢᱮ! ᱟᱢ ᱜᱚᱲᱚᱢ ᱵᱟᱵᱟ ᱵᱟᱹᱱᱩᱭ ᱠᱷᱟᱡ ᱟᱹᱞᱤᱧ ᱛᱚ ᱢᱮᱱᱟᱜ ᱞᱤᱧ ᱜᱮᱭᱟ᱾ ᱟᱢᱮᱢ ᱠᱚᱢᱚᱜ ᱠᱟᱱᱟ, ᱟᱢᱮᱢ ᱫᱚᱦᱚᱭᱟ ᱥᱮ ᱤᱧᱤᱧ ᱫᱚᱦᱚᱭᱟ? ᱦᱮᱸ ᱭᱟ, ᱟᱢ ᱜᱮᱢ ᱫᱚᱦᱚᱭᱟ, ᱟᱫᱚ᱾ ᱢᱟᱱᱮ, ᱠᱟᱹᱴᱤᱡ ᱵᱚᱭᱦᱟ ᱠᱟᱱᱟᱢ, ᱠᱟᱹᱴᱤᱡ ᱵᱚᱭᱦᱟ ᱜᱮ ᱞᱟᱦᱟᱜ ᱢᱮ᱾ ᱤᱧ ᱞᱟᱦᱟᱜᱼᱟ? ᱟᱫᱚ ᱟᱵᱮᱱ ᱫᱚᱵᱮᱱ ᱚᱠᱚᱭ ᱠᱟᱱᱟ? ᱤᱧ ᱢᱟᱛᱚ ᱵᱟᱹᱧ ᱩᱯᱨᱩᱢ ᱞᱮᱫ ᱵᱮᱱᱟ᱾ ᱱᱚᱛᱮ ᱦᱤᱡᱩᱜ ᱢᱮ᱾ ᱵᱷᱩᱛ ᱞᱮᱠᱟᱧ ᱧᱮᱞᱮᱫ ᱵᱮᱱᱟ᱾ ᱵᱚᱛᱚᱨ ᱜᱮ ᱧᱮᱞᱮᱫ ᱵᱮᱱᱟ᱾ ᱟᱹᱞᱤᱧ ᱫᱚᱞᱤᱧ ᱟᱹᱰᱤᱭᱟᱹ ᱵᱚᱫᱟ ᱠᱟᱱᱟ᱾ ᱟᱹᱰᱤᱭᱟᱹ ᱵᱚᱫᱟ? ᱮ ᱱᱟ ᱫᱤᱫᱤ ᱱᱟ, ᱤᱧ ᱢᱟ ᱠᱟᱹᱴᱤᱡ ᱠᱷᱚᱱ ᱦᱟᱨᱟᱱᱤ ᱵᱩᱨᱩᱱᱮ, ᱢᱤᱫᱴᱟᱝ ᱟᱹᱰᱤᱭᱟᱹ ᱵᱚᱫᱟ ᱦᱚᱸ ᱥᱮ ᱫᱷᱚᱨᱚᱢ ᱫᱟᱫᱟ ᱦᱚᱸ ᱵᱟᱹᱧ ᱧᱟᱢ ᱞᱮᱫ ᱠᱚᱣᱟ᱾ ᱟᱨ ᱛᱮᱦᱮᱧ ᱱᱩᱠᱤᱱ ᱤᱱ ᱢᱟᱨᱟᱝ ᱵᱟᱹᱭᱦᱟᱹᱲ ᱨᱮ ᱢᱟᱥᱮ ᱱᱩᱠᱤᱱ ᱫᱷᱚᱨᱚᱢ ᱫᱟᱫᱟ ᱠᱤᱱ ᱧᱟᱢ ᱟᱠᱟᱫᱤᱧᱟ᱾ ᱠᱟᱹᱢᱤ ᱫᱚᱭ ᱠᱟᱹᱢᱤ ᱜᱮᱭᱟ, ᱪᱮᱫᱟᱜ ᱡᱮ ᱚᱠᱚᱭ ᱠᱟᱴᱟ ᱦᱚᱸ ᱵᱟᱹᱧ ᱯᱚᱴᱟᱣ ᱟᱠᱟᱫ ᱠᱚ ᱛᱮᱦᱮᱧ ᱫᱤᱱ ᱠᱷᱚᱡ ᱢᱟ᱾ ᱠᱟᱴᱟ ᱟᱫᱚ ᱛᱮᱦᱮᱧ ᱫᱚ ᱠᱟᱴᱟ ᱠᱚ ᱯᱟᱲᱟᱜ ᱜᱮ ᱧᱮᱞᱚᱜ ᱠᱟᱱ ᱛᱟᱭ᱾ ᱞᱟᱹᱭᱟᱢ ᱠᱟᱱᱟ ᱵᱟᱹᱲᱤᱭᱟᱹ ᱛᱮ ᱩᱱᱠᱩ ᱜᱤᱛᱤᱞ ᱠᱚ ᱡᱚᱢ ᱟᱠᱟᱫᱮᱭᱟ᱾ ᱠᱟᱴᱟ ᱫᱚ ᱯᱟᱲᱟᱜ ᱫᱚᱢ ᱪᱤᱠᱟᱹᱭᱟ, ᱦᱚᱲ ᱛᱷᱚᱨᱟ ᱢᱚᱡᱽ ᱜᱮᱭᱟ᱾ ᱟᱹᱰᱤ ᱵᱚᱠᱟ ᱠᱟᱱᱟᱢ, ᱚᱱᱟ ᱛᱮᱜᱤᱧ ᱢᱮᱛᱟᱢ ᱠᱟᱱᱟ, ᱟᱢ ᱫᱚ ᱪᱤᱠᱟᱹᱭ ᱫᱟ ᱠᱟᱹᱴᱤᱡ ᱵᱚᱭᱦᱟ ᱛᱮ ᱟᱢ ᱥᱟᱢᱡᱷᱟᱣ ᱦᱚᱪᱚᱜ ᱠᱟᱱᱟ᱾ ᱤᱧ ᱫᱚ, ᱟᱸᱡᱚᱢ ᱢᱮ, ᱱᱚᱛᱮ ᱦᱤᱡᱩᱜ ᱢᱮ᱾ ᱟᱢ ᱜᱟᱞᱢᱟᱨᱟᱣ ᱢᱮ, ᱰᱟᱭᱨᱮᱠᱴ ᱜᱟᱞᱢᱟᱨᱟᱣ ᱢᱮ᱾ ᱰᱟᱭᱨᱮᱠᱴ ᱤᱧ ᱢᱮᱛᱟᱭᱟ ᱪᱮᱫ? ᱤᱧ ᱫᱟᱫᱟ ᱟᱢᱮ ᱠᱩᱥᱤ ᱟᱠᱟᱫ ᱢᱮᱭᱟ ᱥᱮ ᱵᱟᱝ? ᱰᱟᱭᱨᱮᱠᱴ ᱢᱮᱛᱟᱭ ᱢᱮ᱾ ᱮᱭ, ᱟᱢᱮᱢ ᱵᱟᱲᱟᱭᱟ? ᱜᱟᱞᱢᱟᱨᱟᱣ ᱨᱮᱦᱚᱸ ᱮᱸᱰᱮ ᱜᱮ, ᱵᱟᱢ ᱜᱟᱞᱢᱟᱨᱟᱣ ᱨᱮᱦᱚᱸ ᱮᱸᱰᱮ ᱜᱮ᱾ ᱡᱚ ᱠᱟᱹᱢᱤ ᱨᱮᱭᱟᱜ ᱚᱱᱟ ᱢᱟ ᱠᱟᱹᱢᱤ ᱜᱮᱭᱟ᱾ ᱰᱟᱭᱨᱮᱠᱴ᱾ ᱰᱟᱭᱨᱮᱠᱴ᱾ ᱟᱪᱪᱷᱟ᱾ ᱵᱟᱲᱟᱭᱟᱢ? ᱚ, ᱪᱮᱫ ᱤᱧ ᱵᱟᱰᱟᱭᱟ? ᱵᱟᱵᱮᱱ ᱞᱟᱹᱭ ᱞᱮᱠᱷᱟᱱ ᱪᱤᱠᱟᱹᱛᱤᱧ ᱵᱟᱰᱟᱭ ᱠᱮᱭᱟ? ᱤᱧ ᱫᱟᱫᱟᱣᱟᱜ ᱫᱚ ᱠᱟᱞᱟ ᱰᱟᱵᱟ ᱨᱩᱣᱟᱹ ᱢᱮᱱᱟᱜ ᱛᱟᱭᱟ, ᱚᱱᱟᱛᱮ ᱟᱢ ᱫᱚ ᱠᱩᱥᱤᱣᱟᱭ ᱢᱮ᱾ ᱪᱮᱫ ᱢᱮᱱᱟᱜ ᱛᱟᱭᱟ? ᱴᱤᱵᱤ ᱨᱳᱜᱽ᱾ ᱟᱢ ᱫᱟᱫᱟ ᱴᱤᱵᱤ ᱨᱳᱜᱽ ᱢᱮᱱᱟᱜ ᱛᱟᱭᱟ? ᱟᱨ ᱮᱭᱟ, ᱢᱚᱡᱽ ᱛᱮ ᱢᱮᱛᱟᱭ ᱢᱮ, ᱢᱮᱛᱟᱭᱟᱢ ᱪᱮᱫ? ᱮ ᱯᱮᱲᱟ ᱦᱚᱲ, ᱚᱠᱟ ᱠᱚᱨᱮ ᱥᱟᱹᱲᱤ ᱥᱟᱭᱟ ᱚᱲᱮᱡ ᱟᱠᱟᱱ ᱛᱟᱢᱟ? ᱤᱧ ᱫᱟᱫᱟ ᱨᱚᱜ ᱠᱟᱛᱟᱢᱟ᱾ ᱤᱧ ᱫᱚᱧ ᱠᱩᱥᱤᱭᱟᱹᱧ ᱠᱟᱱᱟ ᱛᱚᱵᱮ᱾ ᱨᱚᱜ ᱠᱟᱛᱟᱭᱟᱢ᱾ ᱤᱧ ᱫᱚᱧ ᱠᱩᱥᱤᱭᱟᱹᱠᱤᱱᱟ᱾ ᱮᱱᱟ ᱟᱫᱚ ᱢᱤᱫᱴᱟᱝ ᱟᱢᱟᱜ ᱥᱩᱱᱩᱭ ᱡᱚᱨᱚᱜ ᱠᱟᱱ ᱛᱟᱭᱟ᱾ ᱟᱫᱚ ᱚᱠᱚᱭᱴᱟᱜ ᱫᱚᱧ ᱠᱩᱥᱤᱭᱟᱹᱠᱤᱱᱟ? ᱠᱚᱲᱟ ᱢᱟᱠᱤᱱ ᱵᱟᱨᱭᱟ᱾ ᱱᱩᱭ ᱠᱩᱲᱤ ᱠᱩᱲᱤ ᱛᱮ ᱛᱟᱹᱯᱤᱥ ᱪᱟᱵᱟᱣ ᱠᱟᱱᱟ᱾ ᱛᱚᱵᱮᱧ ᱞᱟᱹᱭᱟ᱾ ᱮᱭᱟ, ᱵᱩᱡᱷᱟᱹᱣ ᱢᱮ᱾ ᱢᱩᱪᱲᱟᱜ ᱠᱟᱱ ᱨᱮᱭᱟᱜ ᱢᱟᱱᱮ ᱫᱚ ᱵᱩᱡᱷᱟᱹᱣ ᱢᱮ, ᱦᱩᱭᱱᱟ᱾ ᱦᱩᱭᱱᱟ᱾ ᱮᱭ, ᱮᱭ! ᱟᱨ ᱪᱮᱫ ᱮᱢ ᱞᱟᱹᱭᱫᱟ? ᱤᱧ ᱫᱟᱫᱟᱭ ᱢᱮᱱ ᱠᱮᱫᱟ ᱵᱚᱞᱮ ᱢᱚᱪᱲᱟᱣᱮᱱ ᱠᱷᱟᱡ ᱦᱩᱭᱱᱟ ᱵᱚᱞᱮ, ᱪᱤᱞᱤ ᱦᱩᱭᱱᱟ? ᱟᱢ ᱫᱟᱫᱟᱭ ᱢᱮᱱ ᱠᱮᱫᱟ ᱤᱧᱮᱢ ᱢᱚᱪᱲᱟᱣ ᱵᱩᱡᱷᱟᱹᱧᱟ? ᱤᱧ ᱫᱚ ᱟᱢ ᱫᱟᱫᱟ ᱥᱟᱶ ᱫᱚ ᱵᱟᱹᱧ ᱫᱩᱞᱟᱹᱲᱚᱜᱼᱟ ᱛᱚᱵᱮ᱾ ᱟᱢ ᱫᱚ ᱵᱟᱢ ᱵᱩᱡᱷᱟᱹᱣ ᱞᱮᱫᱟ᱾ ᱚ, ᱪᱮᱫ ᱮᱢ ᱢᱤᱛᱟᱹᱧ ᱠᱟᱱᱟ? ᱵᱚᱞᱮ ᱤᱧ ᱫᱟᱫᱟᱭ ᱢᱮᱱ ᱠᱮᱫᱟ ᱵᱚᱞᱮ, ᱟᱢᱮᱢ ᱠᱩᱥᱤᱣᱟᱭ ᱠᱷᱟᱡ᱾ ᱦᱮᱸ᱾ ᱤᱭᱟᱭ ᱞᱟᱹᱭ ᱟᱹᱫᱤᱧᱟ᱾ ᱢᱟ ᱩᱱᱤ ᱵᱟᱭ ᱞᱟᱹᱭᱫᱟ᱾ ᱞᱟᱹᱭ ᱠᱮᱫᱟ ᱵᱚᱞᱮ ᱤᱭᱟᱹ, ᱯᱚᱭᱥᱟ ᱪᱮᱛᱟᱱ ᱨᱮᱜᱮ ᱪᱮᱫ? ᱛᱚ ᱜᱚᱡᱟ᱾ ᱪᱮᱫ ᱠᱚ ᱢᱮᱛᱟᱣᱫᱤᱧ ᱛᱟᱦᱮᱸ ᱟᱢ ᱦᱚᱸ? ᱚᱠᱟᱴᱟᱜ ᱠᱟᱹᱢᱤ ᱵᱷᱟᱨᱢᱟ ᱚᱱᱟ ᱫᱚ ᱵᱟᱢ ᱠᱟᱹᱢᱤᱭᱟ᱾ ᱚᱠᱟᱴᱟᱜ ᱰᱟᱭᱨᱮᱠᱴ ᱢᱮᱛᱟᱢ ᱤᱧ ᱫᱟᱫᱟᱭ ᱠᱩᱥᱤᱭᱟᱢ ᱠᱟᱱᱟ᱾ ᱟᱢ ᱪᱮᱫ ᱮᱢ ᱢᱮᱱᱫᱟ? ᱦᱟᱯᱮ, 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 ᱟᱸᱡᱚᱢ ᱞᱮᱵᱮᱱ᱾ ᱯᱟᱱᱛᱮ ᱞᱮᱱ ᱵᱮᱱ ᱥᱮ, ᱠᱟᱹᱴᱤᱡ ᱯᱟᱱᱛᱮ ᱞᱮᱱ ᱵᱮᱱ᱾ ᱱᱚᱰᱮ ᱛᱤᱸᱜᱩ ᱞᱮᱱ ᱵᱮᱱ, ᱦᱳᱭ᱾ ᱵᱟᱨᱭᱟ ᱠᱚᱲᱟ, ᱢᱤᱫᱴᱟᱝ ᱠᱩᱲᱤ᱾ ᱚᱠᱟ ᱞᱮᱠᱟᱧ ᱠᱩᱥᱤ ᱠᱤᱱᱟ, ᱚᱠᱚᱭᱴᱟᱜ ᱤᱧ ᱫᱩᱞᱟᱹᱲ ᱠᱤᱱᱟ, ᱚᱠᱚᱭᱴᱟᱜ ᱤᱧ ᱨᱩᱣᱟᱹᱲ ᱠᱤᱱᱟ? ᱦᱟᱯᱮᱧ ᱧᱮᱞ ᱧᱚᱜ ᱠᱤᱱᱟ᱾ ᱚᱠᱚᱭᱴᱟᱜ ᱠᱤᱱ ᱪᱮᱦᱨᱟᱣᱟ, ᱩᱱᱠᱤᱱ ᱠᱤᱱ ᱫᱩᱞᱟᱹᱲ ᱠᱤᱱᱟ᱾ ᱡᱟᱦᱟᱱᱟᱜ ᱫᱚ ᱪᱮᱫ ᱦᱚᱸ ᱵᱟᱝ ᱠᱟᱱᱟ᱾ ᱚᱠᱚᱭᱴᱟᱜ ᱞᱤᱧ ᱪᱮᱦᱨᱟᱣᱟ, ᱚᱠᱚᱭᱴᱟᱜ ᱞᱤᱧ ᱩᱥᱩᱞᱟ, ᱩᱱᱤ ᱜᱮ ᱚᱠᱚᱭᱴᱟᱜ ᱢᱮᱱᱟᱜ ᱟᱢᱟᱜ ᱢᱚᱱᱮ ᱚᱱᱛᱚᱨ ᱨᱮ, ᱩᱱᱤ ᱜᱮ ᱠᱩᱥᱤ ᱩᱱᱤ ᱜᱮ᱾ ᱪᱮᱫ ᱦᱚᱸ ᱵᱟᱝ ᱠᱟᱱᱟ᱾ ᱤᱧ ᱫᱚᱧ ᱠᱟᱹᱴᱤᱡ ᱜᱮᱭᱟ, ᱤᱥᱚᱨ ᱛᱮ ᱵᱟᱹᱧ ᱜᱚᱡ ᱜᱚᱫᱚᱜᱼᱟ᱾ ᱤᱧ ᱜᱮ ᱠᱩᱥᱤ ᱡᱟᱹᱥᱛᱤ ᱫᱤᱱᱤᱧ ᱡᱤᱣᱮᱫᱚᱜᱼᱟ᱾ ᱚ, ᱥᱟᱹᱛ ᱠᱟᱛᱷᱟ ᱜᱮ᱾ ᱩᱱᱤ ᱜᱮᱧ ᱠᱩᱥᱤᱣᱟᱭᱟ᱾ ᱪᱮᱫᱟᱜ ᱥᱮ? ᱮᱱᱟ ᱤᱧ ᱠᱩᱥᱤᱭᱟᱹᱧ ᱢᱮ, ᱤᱧ ᱫᱚ ᱢᱩᱞ ᱚᱲᱟᱜ ᱤᱧ ᱯᱟᱲᱟᱜᱼᱟ᱾ ᱚ, ᱯᱟᱠᱟ ᱚᱲᱟᱜ᱾ ᱵᱟᱲᱟᱭᱟᱢ ᱪᱮᱫ ᱪᱮᱫ ᱢᱮᱱᱟᱜ ᱛᱟᱞᱮᱭᱟ? ᱪᱮᱫ ᱢᱮᱱᱟᱜ ᱛᱟᱯᱮᱭᱟ? ᱪᱮᱫ ᱦᱮᱱᱟᱜ ᱛᱟᱯᱮᱭᱟ? ᱮᱱᱟ ᱯᱟᱠᱟ ᱚᱲᱟᱜ ᱢᱮᱱᱟᱜ ᱛᱟᱞᱮᱭᱟ᱾ ᱟᱪᱪᱷᱟ᱾ ᱯᱮᱭᱟ ᱯᱩᱱᱭᱟ ᱵᱷᱩᱜᱟᱹᱜ ᱢᱮᱱᱟᱜᱼᱟ, ᱫᱩᱣᱟᱹᱨ ᱵᱷᱩᱜᱟᱹᱜ᱾ ᱟᱪᱪᱷᱟ᱾ ᱟᱨᱦᱚᱸ ᱪᱮᱫ ᱪᱮᱫ ᱢᱮᱱᱟᱜᱼᱟ? ᱪᱮᱫ ᱢᱮᱱᱟᱜᱼᱟ? ᱵᱮᱲᱦᱟ ᱛᱮᱞᱮ ᱜᱷᱮᱨᱟᱱ ᱟᱠᱟᱫᱟ᱾ ᱦᱮᱸ, ᱟᱫᱚ ᱱᱚᱛᱮ ᱧᱚᱜᱚᱜ ᱢᱮ, ᱱᱚᱛᱮ ᱧᱚᱜ ᱠᱟᱛᱮ ᱞᱟᱹᱭᱟᱹᱧ ᱢᱮ᱾ ᱩᱱᱤ ᱫᱚ ᱵᱟᱞᱟᱝ ᱟᱸᱡᱚᱢ ᱦᱚᱪᱚᱭᱮᱭᱟ᱾ ᱵᱮᱲᱦᱟ ᱛᱮᱞᱮ ᱜᱷᱮᱨᱟᱱ ᱟᱠᱟᱫᱟ᱾ ᱦᱮᱸ᱾ ᱜᱷᱮᱨᱟᱱ ᱪᱮᱛᱟᱱ ᱨᱮ ᱥᱤᱥᱟ ᱞᱮ ᱜᱩᱛᱩ ᱟᱠᱟᱫᱟ᱾ ᱦᱮᱸ᱾ ᱡᱟᱦᱟᱸᱭ ᱡᱩᱫᱤ ᱠᱩᱢᱵᱽᱲᱩᱭ ᱵᱚᱞᱚᱜᱼᱟ, ᱞᱟᱹᱭᱟᱢ ᱠᱟᱱᱟ, ᱥᱤᱥᱟ ᱛᱮ ᱜᱩᱛᱩ ᱧᱟᱢ ᱞᱮᱠᱷᱟᱱ ᱞᱟᱡ ᱠᱚ ᱵᱚᱜᱚᱡ ᱪᱟᱞᱟᱜ ᱛᱟᱭᱟ᱾ ᱟᱭᱳ ᱱᱟ᱾ ᱮ ᱱᱟ ᱮ, ᱩᱱᱤ ᱫᱚ ᱴᱷᱚᱠ ᱜᱮ ᱞᱟᱹᱭᱟᱢ ᱠᱟᱱᱟ᱾ ᱤᱧ ᱥᱟᱹᱨᱤ ᱠᱟᱛᱷᱟᱧ ᱞᱟᱹᱭᱟᱢ ᱠᱟᱱᱟ᱾ ᱩᱱᱤ ᱫᱚ ᱧᱤᱫᱟᱹ ᱧᱤᱫᱟᱹ ᱡᱚᱨᱭᱟᱭᱮᱫᱟ, ᱯᱮᱴ ᱨᱮ ᱯᱩᱥᱩᱭᱮᱫᱟ, ᱩᱱᱤ ᱫᱚ ᱟᱞᱚᱢ ᱠᱩᱥᱤᱣᱟᱭᱟ᱾ ᱟᱭᱳ ᱱᱟ, ᱫᱟᱜ ᱡᱚᱨᱚᱜ ᱠᱟᱱᱟ᱾ ᱦᱮᱡ ᱞᱮᱱ ᱢᱮ, ᱩᱱᱤ ᱫᱚ ᱪᱮᱫ ᱩᱱᱤᱭᱟᱜ ᱠᱟᱛᱷᱟ ᱫᱚᱢ ᱵᱩᱡᱷᱟᱹᱣ ᱫᱟ? ᱡᱚᱠᱷᱚᱱ ᱯᱟᱠᱟ ᱚᱲᱟᱜ ᱨᱮᱢ ᱵᱚᱞᱚ ᱞᱮᱱᱠᱷᱟᱱ ᱮᱢ ᱛᱟᱦᱮᱸ ᱞᱮᱱᱠᱷᱟᱱ, ᱪᱟᱯᱩ ᱛᱚᱨᱟ ᱨᱮᱱᱟᱜ ᱫᱟᱜ ᱩᱰᱩᱠᱚᱜᱼᱟ, ᱚᱱᱠᱟᱱᱟᱜ ᱮᱢ ᱧᱮᱞ ᱟᱠᱟᱫᱟ? ᱮ ᱱᱟ, ᱵᱟᱹᱧ ᱧᱮᱞ ᱟᱠᱟᱫᱼᱟ᱾ ᱧᱮᱞ ᱦᱤᱡᱩᱜᱼᱟ᱾ ᱱᱩᱭ ᱫᱚ᱾ ᱱᱩᱭ ᱴᱷᱮᱱ ᱫᱚ ᱵᱟᱹᱧ ᱡᱟᱶᱟᱭᱚᱜᱼᱟ᱾ ᱩᱱᱤ ᱴᱷᱮᱱ ᱫᱚ ᱵᱟᱹᱧ ᱡᱟᱶᱟᱭᱚᱜᱼᱟ᱾ ᱪᱮᱫ ᱞᱮᱠᱟ ᱠᱩᱥᱤ? ᱪᱟᱯᱩ ᱛᱚᱨᱟ ᱫᱟᱜ ᱩᱰᱩᱠᱚᱜᱼᱟ, ᱚᱱᱟ ᱫᱚᱠᱚ ᱢᱮᱛᱟᱜᱼᱟ ᱰᱷᱮᱠᱚᱡ᱾ ᱚ, ᱰᱷᱮᱠᱚᱡ᱾ ᱟᱨᱦᱚᱸ ᱪᱮᱫ ᱪᱮᱫ ᱢᱮᱱᱟᱜᱼᱟ? ᱡᱚᱠᱷᱚᱱᱮᱢ ᱡᱚᱢᱟ, ᱥᱟᱭᱟ ᱠᱩᱴᱩᱝᱟᱢ ᱨᱩᱡ ᱨᱩᱡ ᱠᱟᱛᱮ, ᱞᱟᱹᱭᱟᱢ ᱠᱟᱱᱟ ᱢᱳᱫᱤ ᱥᱚᱨᱠᱟᱨᱟᱜ ᱠᱟᱹᱴᱤᱡ ᱚᱲᱟᱜ᱾ ᱚᱸᱰᱮᱢ ᱪᱟᱞᱟᱜᱼᱟ, ᱮᱠᱟᱞᱮᱢ ᱫᱩᱲᱩᱵ ᱜᱚᱫᱟ, ᱚᱸᱰᱮ ᱫᱚ ᱚᱠᱟ ᱫᱚ ᱞᱟᱡ ᱨᱮ ᱦᱚᱭ ᱯᱮᱨᱮᱡ ᱠᱚᱜᱼᱟ᱾ ᱮᱠᱟᱞ ᱞᱟᱹᱭᱟᱢ ᱠᱟᱱᱟ, ᱚᱠᱟ ᱫᱚ ᱚᱱᱟᱜᱮ ᱞᱟᱦᱟᱭᱮᱱ ᱜᱮ, ᱮᱠᱟᱞ ᱮᱠᱟᱞ ᱥᱟᱰᱮ ᱜᱚᱫᱟ ᱯᱷᱮᱴᱮ, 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 ᱢᱩᱪᱟᱹᱫ ᱨᱮ ᱯᱷᱩᱥ᱾ ᱮ ᱱᱟ, ᱚᱱᱟ ᱫᱚ ᱟᱨᱦᱚᱸ ᱪᱮᱫ ᱞᱮᱠᱟ? ᱤᱧ ᱢᱟ ᱪᱮᱫ ᱚᱱᱟ ᱫᱚ ᱵᱟᱰᱟᱭ ᱪᱮᱫ ᱠᱚ ᱢᱮᱛᱟᱜᱼᱟ? ᱵᱷᱚᱛ ᱟᱢ ᱴᱷᱮᱱ ᱜᱤᱧ ᱡᱟᱶᱟᱭᱚᱜᱼᱟ᱾ ᱮ ᱱᱟ, ᱚᱱᱟ ᱫᱚᱠᱚ ᱢᱮᱛᱟᱜᱼᱟ ᱥᱚᱪᱟᱞᱚᱭ, ᱯᱟᱹᱭᱠᱷᱟᱱᱟ ᱚᱲᱟᱜ ᱠᱚ ᱢᱮᱛᱟᱜᱼᱟ᱾ ᱪᱮᱫ? ᱯᱟᱹᱭᱠᱷᱟᱱᱟ ᱚᱲᱟᱜ᱾ ᱯᱟᱹᱭᱠᱷᱟᱱᱟ ᱚᱲᱟᱜ, ᱚᱱᱟ ᱦᱚᱸ ᱢᱮᱱᱟᱜ ᱛᱟᱯᱮᱭᱟ? ᱟᱫᱚ ᱚᱱᱟ ᱫᱚ ᱪᱮᱫ ᱞᱮᱠᱟ, ᱛᱤᱸᱜᱩ ᱠᱟᱛᱮ ᱠᱚ ᱯᱟᱹᱭᱠᱷᱟᱱᱟᱭᱟ ᱥᱮ ᱫᱩᱲᱩᱵ ᱠᱟᱛᱮ ᱥᱮ ᱤᱱᱜᱩᱱ ᱠᱟᱛᱮ? ᱟᱪᱪᱷᱟ, ᱞᱟᱹᱭ ᱢᱮ᱾ ᱟᱞᱮ ᱢᱟ ᱵᱟᱹᱱᱩᱜ ᱛᱟᱞᱮᱭᱟ ᱪᱮᱫ ᱦᱚᱸ ᱥᱮ᱾ ᱰᱷᱮᱨ, ᱛᱷᱚᱲᱟ ᱠᱟᱛᱷᱟ ᱨᱮ ᱰᱷᱮᱨ ᱵᱩᱡᱷᱟᱹᱣ ᱢᱮ᱾ ᱟᱪᱪᱷᱟ᱾ ᱩᱱᱤ ᱠᱟᱞᱚᱨ ᱪᱮᱫ ᱞᱮᱠᱟ ᱢᱮ, ᱩᱞᱤ ᱫᱟᱜ ᱠᱚᱰᱚᱡ ᱠᱚᱰᱚᱡ ᱮ ᱩᱰᱩᱠ ᱠᱟᱱᱟ᱾ ᱮ ᱱᱟ, ᱮ ᱱᱟ, ᱱᱩᱭ ᱴᱷᱮᱱ ᱡᱟᱶᱟᱭᱚᱜ ᱠᱷᱟᱡ ᱢᱟ ᱯᱟᱠᱟ ᱚᱲᱟᱜ ᱢᱮᱱᱟᱜ ᱛᱟᱠᱚᱣᱟ᱾ ᱟᱫᱚ ᱱᱩᱭ ᱢᱟ ᱥᱩᱱᱩᱡ ᱦᱚᱸ ᱡᱚᱨᱚᱜ ᱠᱟᱱ ᱛᱟᱭᱟ᱾ ᱱᱩᱭ ᱢᱟ ᱞᱟᱦᱟᱨᱮ ᱦᱟᱲᱟᱢ ᱜᱚᱫᱚᱜᱼᱟᱭ, ᱜᱚᱡᱚᱜᱼᱟᱭ᱾ ᱩᱱᱤ ᱢᱟ, ᱢᱟᱱᱮ, ᱩᱱᱤ ᱫᱚ ᱠᱟᱛᱷᱟ ᱛᱮᱜᱤᱧ ᱫᱩᱞᱟᱹᱲᱮᱭᱟ᱾ ᱟᱨ ᱦᱟᱹᱱᱤ ᱴᱷᱮᱱ ᱫᱚᱧ ᱡᱟᱶᱟᱭᱚᱜᱼᱟ᱾ ᱮ ᱱᱟ, ᱟᱸᱡᱚᱢ ᱢᱮ᱾ ᱦᱮᱸ, ᱞᱟᱹᱭ ᱢᱮ᱾ ᱟᱢ ᱠᱷᱟᱹᱛᱤᱨ ᱛᱮ ᱪᱮᱫ ᱵᱟᱹᱧ ᱪᱤᱠᱟᱹᱣ ᱠᱟᱫᱟ? ᱦᱮᱸ, ᱪᱮᱫ ᱠᱚᱢ ᱪᱤᱠᱟᱹᱣ ᱠᱟᱫᱟ? ᱢᱤᱫ ᱫᱤᱱ ᱛᱮ ᱞᱟᱹᱭᱟᱢ ᱠᱟᱱᱟ, ᱡᱚᱨᱮ ᱢᱩᱴᱷᱮ ᱵᱟᱡᱟᱨ ᱠᱚᱨᱮ ᱞᱟᱹᱭᱟᱢ ᱠᱟᱱᱟ, ᱡᱟᱦᱟᱸ ᱢᱮᱞᱟ ᱴᱷᱮᱞᱟ ᱠᱚᱨᱮ ᱠᱩᱞᱤᱭᱮᱫ ᱢᱮᱭᱟ, ᱵᱟᱢ ᱨᱚᱲᱤᱧ ᱠᱟᱱᱟ᱾ ᱟᱫᱚ ᱤᱫᱨᱤ ᱛᱮ ᱞᱟᱹᱭᱟᱢ ᱠᱟᱱᱟ, ᱢᱤᱫ ᱫᱤᱱ ᱫᱚᱧ ᱧᱩ ᱠᱮᱫᱟ᱾ ᱟᱪᱪᱷᱟ᱾ ᱧᱩ ᱨᱮᱭᱟᱜ ᱡᱟᱦᱟᱸ ᱫᱮᱡ ᱢᱮᱱᱟᱜᱼᱟ, ᱢᱤᱫ ᱫᱤᱱᱤᱧ ᱧᱩ ᱠᱮᱫᱟ, ᱧᱩ ᱠᱟᱛᱮ ᱞᱟᱹᱭᱟᱢ ᱠᱟᱱᱟ, ᱠᱩᱞᱦᱤ ᱨᱮᱧ ᱛᱟᱵᱮᱨ ᱵᱟᱲᱟ ᱠᱟᱱᱟ, ᱞᱟᱹᱭᱟᱢ ᱠᱟᱱᱟ, ᱥᱚᱦᱚᱨ ᱵᱟᱲᱟᱭ ᱠᱟᱹᱱᱟᱹᱧ᱾ ᱟᱞᱮᱭᱟᱜ ᱚᱲᱟᱜ ᱫᱩᱣᱟᱹᱨ ᱵᱟᱝ ᱠᱟᱛᱮ ᱞᱟᱹᱭᱟᱢ ᱠᱟᱱᱟ, ᱚᱠᱟ ᱴᱷᱮᱡ ᱥᱩᱠᱨᱤ ᱞᱮ ᱛᱚᱞ ᱟᱠᱟᱫᱮᱭᱟ, ᱚᱱᱟ ᱥᱩᱠᱨᱤ ᱜᱚᱲᱟ ᱨᱮᱧ ᱵᱚᱞᱚᱭᱮᱱᱟ᱾ ᱚᱱᱟ ᱪᱤᱞᱤ ᱥᱩᱠᱨᱤ ᱞᱮ ᱛᱚᱞ ᱟᱠᱟᱫᱮᱭᱟ ᱵᱟᱲᱟᱭᱟᱢ? ᱮᱸᱜᱟ ᱥᱩᱠᱨᱤ ᱴᱷᱮᱱᱤᱧ ᱵᱚᱞᱚᱭᱮᱱᱟ᱾ ᱮᱸᱜᱟ ᱥᱩᱠᱨᱤ ᱴᱷᱮᱱᱤᱧ ᱵᱚᱞᱚᱭᱮᱱᱟ, ᱵᱚᱞᱚ ᱢᱟᱧ ᱵᱚᱞᱚᱭᱮᱱ, ᱞᱟᱹᱭᱟᱢ ᱠᱟᱱᱟ, ᱥᱚᱵᱷᱟ ᱥᱟᱛᱮ ᱨᱮᱞᱤᱧ ᱜᱤᱛᱤᱡ ᱟᱠᱟᱱ᱾ ᱤᱧ ᱫᱚ ᱟᱢ ᱢᱮᱱᱛᱮ ᱞᱟᱹᱭᱟᱢ ᱠᱟᱱᱟ, ᱮᱠᱟᱞ ᱫᱷᱟᱲᱟ ᱠᱚᱧ ᱛᱩᱱᱩᱢ ᱵᱟᱲᱟᱭᱮᱫᱮ ᱠᱟᱱᱟ, ᱵᱚᱦᱚᱜ ᱠᱚᱧ ᱛᱩᱱᱩᱢ ᱵᱟᱲᱟᱭᱮᱫᱮ ᱠᱟᱱᱟ᱾ ᱟᱭᱳ, ᱚᱱᱟ ᱫᱚ ᱵᱟᱢ ᱧᱮᱞ ᱫᱮᱭᱟ ᱥᱮ? ᱛᱩᱱᱩᱢ ᱵᱟᱲᱟᱭᱮᱫᱮ ᱠᱟᱹᱱᱟᱹᱧ, ᱚᱠᱟ ᱞᱮᱠᱟ ᱞᱟᱹᱭᱟᱢ ᱠᱟᱱᱟ, ᱵᱚᱦᱚᱜ ᱩᱵ ᱨᱮᱭᱟᱜ ᱛᱟᱭᱱᱚᱢ ᱱᱟᱠᱷᱟ ᱞᱟᱹᱭᱟᱢ ᱠᱟᱱᱟ, ᱥᱩᱫ ᱤᱧ ᱛᱩᱱᱩᱢ ᱧᱟᱢ ᱠᱮᱫᱟ᱾ ᱥᱩᱫ ᱤᱧ ᱛᱩᱱᱩᱢ ᱧᱟᱢ ᱠᱮᱫᱟ, ᱚᱱᱟ ᱢᱟᱢ ᱯᱟᱴᱮᱫ ᱟᱠᱟᱫ᱾ ᱯᱟᱴᱮᱫ ᱟᱠᱟᱫ᱾ ᱢᱚᱱᱮ ᱢᱚᱱᱮ ᱛᱮᱧ ᱢᱮᱱᱫᱟ, ᱦᱮᱸᱫᱟ ᱨᱮ ᱛᱤᱦᱤᱧ ᱫᱚ ᱟᱹᱰᱤ ᱢᱚᱡᱽ ᱩᱢ ᱯᱟᱭᱨᱟ ᱥᱟᱯᱷᱟ ᱠᱟᱛᱮ ᱞᱟᱹᱭᱟᱢ ᱠᱟᱱᱟ, ᱯᱟᱴᱮᱫ ᱠᱟᱛᱮ ᱵᱟᱹᱲᱦᱤᱭᱟᱹ ᱛᱮᱢ ᱯᱟᱴᱮᱫ ᱟᱠᱟᱫ ᱛᱟᱢᱟ᱾ ᱟᱨ ᱪᱚᱴ ᱨᱮᱫᱚ ᱞᱟᱹᱭᱟᱢ ᱠᱟᱱᱟ, ᱵᱟᱵᱚᱱ ᱵᱟᱲᱟᱭ ᱜᱮᱭᱟ ᱥᱩᱠᱨᱤᱭᱟᱜ ᱫᱚ᱾ ᱮᱠᱟᱞ ᱵᱟᱹᱲᱦᱤᱭᱟᱹ ᱛᱮ ᱮᱠᱟᱞ ᱴᱷᱟᱹᱵᱩ ᱢᱚᱪᱟ ᱮᱠᱟᱞ ᱞᱟᱹᱭᱟᱢ ᱠᱟᱱᱟ, ᱞᱚᱥᱚᱫ ᱛᱷᱚᱯᱲᱮ ᱠᱟᱣᱫᱮᱭᱟ᱾ ᱚᱱᱟ ᱠᱚᱧ ᱛᱩᱱᱩᱢ ᱧᱟᱢ ᱠᱮᱫᱟ, ᱢᱚᱱᱮ ᱢᱚᱱᱮ ᱛᱮᱧ ᱢᱮᱱᱫᱟ, ᱦᱮᱸᱫᱟ ᱨᱮ ᱛᱤᱦᱤᱧ ᱫᱚ ᱩᱵ ᱯᱟᱴᱮᱫ ᱟᱹᱜᱩ ᱠᱟᱛᱮ ᱞᱟᱹᱭᱟᱢ ᱠᱟᱱᱟ, ᱵᱟᱹᱲᱦᱤᱭᱟᱹ ᱛᱮ ᱞᱟᱹᱴᱩᱣᱟᱜ ᱜᱟᱰᱚᱨ ᱛᱟᱢ ᱜᱟᱰᱚᱨ ᱠᱟᱜ᱾ ᱞᱟᱹᱭᱟᱢ ᱠᱟᱹᱱᱟᱹᱧ, ᱮᱵᱷᱮᱱ ᱮᱱ ᱠᱷᱟᱱ ᱞᱟᱹᱭᱟᱢ ᱠᱟᱱᱟ, ᱥᱩᱠᱨᱤ ᱮᱸᱜᱟ ᱴᱷᱮᱱᱤᱧ ᱵᱚᱞᱚ ᱟᱠᱟᱱᱟ᱾ ᱩᱱ ᱠᱷᱚᱱ ᱧᱩᱧ ᱵᱟᱹᱜᱤ ᱠᱟᱫᱟ᱾ ᱚᱱᱟᱢ ᱵᱩᱡᱷᱟᱹᱣ ᱫᱟ? ᱟᱪᱪᱷᱟ, ᱯᱟᱹᱣᱨᱟᱹ ᱛᱚᱵᱮ ᱵᱟᱢ ᱧᱩᱭᱫᱟ ᱦᱟᱺᱰᱤ ᱠᱚᱫᱚ? ᱵᱟᱹᱧ ᱧᱩᱭᱫᱟ᱾ ᱟᱪᱪᱷᱟ, ᱟᱪᱪᱷᱟ᱾ ᱮ ᱱᱟ, ᱮ! ᱦᱮᱸ, ᱞᱟᱹᱭ ᱢᱮ᱾ ᱪᱟᱞᱟᱣ ᱟᱠᱟᱱᱟ? ᱞᱟᱹᱭᱟᱢᱟᱹᱧ ᱢᱤᱫᱴᱟᱝ ᱠᱟᱛᱷᱟ, ᱤᱧ ᱫᱚ ᱩᱱᱤ ᱫᱚ ᱵᱟᱹᱧ ᱫᱩᱞᱟᱹᱲ ᱠᱟᱫᱮ, ᱵᱟᱹᱧ ᱠᱩᱥᱤᱭᱟᱭ ᱠᱟᱱᱟ᱾ ᱢᱟᱥᱮ, ᱤᱧ ᱫᱚ ᱟᱢᱤᱧ ᱠᱩᱥᱤᱭᱟᱠᱟᱫ ᱢᱮᱭᱟ᱾ ᱱᱩᱭ ᱦᱚᱸ ᱥᱟᱺᱰᱤ ᱜᱮᱭᱟ᱾ ᱱᱚᱰᱮᱧ ᱠᱩᱥᱤᱭᱟᱢ ᱠᱟᱱᱟ᱾ ᱵᱮᱨᱮᱞ ᱛᱮ ᱵᱟᱢ ᱵᱤᱜ ᱠᱟᱱᱟ, ᱰᱟᱝᱨᱟ ᱴᱷᱮᱱ ᱛᱚᱞ ᱵᱩᱡᱷᱟᱹᱜ ᱠᱟᱱ ᱟᱭᱳ ᱦᱚᱲ ᱭᱟ᱾ ᱟᱸᱡᱚᱢ ᱢᱮᱥᱮ᱾ ᱨᱟᱸᱜᱟᱣ ᱦᱚᱪᱚ ᱢᱮᱭᱟ᱾ ᱦᱟᱹᱱᱤ ᱴᱷᱮᱱ ᱫᱟᱹᱲ ᱤᱫᱤᱭᱟ, ᱱᱩᱭ ᱴᱷᱮᱱ ᱫᱟᱹᱲ ᱤᱫᱤᱭᱟ᱾ ᱛᱚ ᱜᱚᱡ ᱨᱳᱜᱟ ᱦᱚᱯᱚᱱ ᱠᱟᱱᱟᱢ᱾ ᱚᱱᱟ ᱜᱟᱞᱢᱟᱨᱟᱣ ᱛᱚ ᱟᱢ ᱫᱚ ᱵᱟᱹᱲᱤᱡ ᱮᱢ ᱵᱩᱡᱷᱟᱹᱣ ᱮᱫᱟ᱾ ᱢᱟ, ᱤᱧ ᱜᱤᱧ ᱪᱟᱞᱟᱜ ᱠᱟᱱᱟ᱾ ᱟᱫᱚᱧ ᱢᱮᱛᱟᱢ ᱠᱟᱱᱟ᱾ ᱦᱤᱡᱩᱜ ᱟᱢ ᱥᱮ ᱵᱟᱢ ᱦᱤᱡᱩᱜᱼᱟ? ᱤᱧᱟᱹᱜ ᱦᱤᱡᱩᱜ ᱢᱮ᱾ ᱟᱫᱚ ᱤᱧ ᱫᱚᱧ ᱦᱮᱡ ᱟᱠᱟᱱ ᱜᱮᱭᱟ᱾ ᱵᱚᱦᱚᱜ ᱡᱚᱴᱮᱫ ᱢᱮ᱾ ᱤᱧ ᱮᱢ ᱠᱩᱥᱤᱭᱟᱹᱧ ᱠᱟᱱᱟ ᱢᱮᱱᱠᱷᱟᱱ ᱵᱚᱦᱚᱜ ᱡᱚᱴᱮᱫ ᱛᱤᱧ ᱢᱮ᱾ ᱵᱚᱦᱚᱜ ᱫᱚ ᱪᱮᱫ? ᱚᱠᱟᱨᱮ ᱢᱤᱛᱟᱹᱧᱟ ᱡᱚᱴᱮᱫ, ᱚᱸᱰᱮ ᱜᱤᱧ ᱡᱚᱴᱮᱫᱟ᱾ ᱤᱧ ᱞᱟᱡ ᱡᱚᱴᱮᱫ ᱠᱟᱛᱮ ᱤᱧ ᱢᱮᱛᱟᱢ ᱠᱟᱱᱟ᱾ ᱞᱟᱡ ᱡᱚᱴᱮᱫ ᱠᱟᱛᱮ ᱫᱚ ᱵᱟᱝ᱾ ᱟᱸᱡᱚᱢ ᱢᱮ᱾ ᱞᱟᱡ ᱫᱚ ᱪᱮᱫ ᱮᱢ ᱡᱚᱴᱮᱫ ᱛᱟᱭᱟ? ᱤᱧ ᱟᱢᱟᱜ ᱠᱚᱲᱟᱢ ᱡᱚᱴᱮᱫ ᱠᱟᱛᱮ ᱤᱧ ᱢᱮᱱᱫᱟ᱾ ᱤᱧ ᱟᱢ ᱟᱨᱦᱚᱸ ᱚᱠᱟ ᱠᱚᱨᱮ ᱡᱚᱴᱮᱫ? ᱤᱧᱟᱹᱜ ᱠᱟᱛᱷᱟ ᱯᱟᱹᱛᱭᱟᱹᱣ ᱫᱚᱦᱚᱭ ᱢᱮᱥᱮ᱾ ᱟᱹᱰᱤ ᱟᱸᱴ ᱜᱤᱧ ᱫᱩᱞᱟᱹᱲᱟᱢ ᱠᱟᱱᱟ᱾ ᱚᱠᱟ ᱠᱚᱨᱮ ᱡᱚᱴᱮᱫ ᱢᱚᱱᱮᱭᱟᱢ ᱠᱟᱱᱟ, ᱚᱱᱟ ᱠᱚᱨᱮ ᱡᱚᱴᱮᱫ ᱢᱚᱠᱚᱧ ᱞᱮᱱ ᱢᱮ᱾ ᱟᱫᱚ ᱛᱟᱦᱞᱮ ᱟᱢ ᱫᱚ ᱤᱧ ᱫᱚ ᱵᱟᱢ ᱫᱩᱞᱟᱹᱲ ᱫᱤᱧ ᱠᱟᱱᱛᱮ? ᱤᱧ ᱟᱢ ᱥᱟᱹᱨᱤ ᱥᱟᱹᱨᱤ ᱠᱩᱥᱤ ᱟᱠᱟᱫ ᱢᱮᱭᱟ᱾ ᱥᱟᱹᱨᱤ ᱥᱟᱹᱨᱤ ᱠᱩᱥᱤ? ᱦᱳᱭ, ᱤᱧ ᱫᱚ ᱩᱱᱤ ᱫᱚ ᱵᱟᱹᱧ ᱫᱩᱞᱟᱹᱲ ᱟᱠᱟᱫᱮᱭᱟ᱾ ᱦᱟᱛ ᱢᱤᱞᱟᱹᱣ ᱢᱮ᱾ ᱦᱳᱭ᱾ ᱨᱟᱜ ᱠᱮᱫᱟᱭ ᱜᱮ᱾ ᱟᱨᱮ ᱵᱮᱢᱵᱚᱠᱟ᱾ ᱵᱮᱸᱜᱟᱲ ᱨᱟᱯᱟᱜ ᱦᱮᱨᱮᱞ, ᱟᱵᱮᱱ ᱛᱮ ᱞᱟᱹᱲᱦᱟᱹᱭ ᱞᱮᱱ ᱟᱵᱮᱱ ᱫᱚ᱾ ᱚᱠᱚᱭᱴᱟᱜ ᱦᱚᱸ ᱵᱟᱞᱟᱝ ᱫᱩᱞᱟᱹᱲ ᱞᱮᱱᱟ, ᱦᱟᱯᱮ ᱥᱮ᱾ ᱟᱨᱮ ᱵᱮᱢᱵᱮᱠᱟ, ᱟᱨᱮ᱾ ᱮ ᱫᱩᱞᱟᱹᱲ᱾ ᱦᱟᱸᱰᱟ ᱯᱩᱥᱩᱨ, ᱱᱟᱰᱟ ᱯᱩᱥᱩᱨ, ᱤᱧ ᱫᱚ ᱛᱟᱞᱟ ᱯᱷᱟᱸᱠ ᱨᱮ᱾ ᱟᱸᱡᱚᱢ ᱢᱮ᱾ ᱞᱟᱡ ᱤᱧ ᱡᱚᱴᱮᱫ ᱛᱟᱢᱟ᱾ ᱟᱸᱡᱚᱢ ᱢᱮ, ᱩᱠᱩ ᱩᱠᱩ ᱛᱮ ᱤᱧ ᱞᱟᱹᱭᱟᱢ ᱠᱟᱱᱟ᱾ ᱟᱸᱡᱚᱢ ᱢᱮ ᱥᱳᱱᱟ, ᱮ ᱥᱳᱱᱟ, ᱤᱧᱟᱹᱜ ᱠᱟᱛᱷᱟ ᱟᱸᱡᱚᱢ ᱢᱮᱥᱮ᱾ ᱤᱧ ᱫᱚ ᱩᱱᱤ ᱫᱚ ᱵᱟᱹᱧ ᱫᱩᱞᱟᱹᱲ ᱠᱮᱫᱮᱭᱟ᱾ ᱱᱩᱭ ᱟᱭᱳ ᱦᱚᱲ ᱫᱚᱭᱟ ᱤᱧ ᱴᱷᱮᱱ ᱦᱚᱸ ᱵᱟᱭ ᱵᱤᱜᱼᱟ᱾ ᱟᱢᱮᱢ ᱨᱟᱜ ᱞᱮᱠᱷᱟᱱ ᱫᱚ ᱵᱟᱱᱟ ᱦᱚᱲ ᱛᱮᱜᱮ ᱞᱤᱧ ᱫᱚᱦᱚ ᱠᱟᱭᱟ᱾ ᱤᱧᱟᱹᱜ ᱦᱚᱸ ᱢᱮᱫ ᱫᱟᱜ ᱡᱚᱨᱚᱜ ᱛᱤᱧᱟ᱾ ᱤᱧ ᱫᱚ ᱩᱱᱤ ᱫᱚ ᱵᱟᱹᱧ ᱠᱩᱥᱤ ᱠᱟᱫᱮᱭᱟ ᱥᱮ᱾ ᱵᱟᱝ, ᱵᱟᱝ᱾ ᱟᱢ ᱴᱷᱮᱱ ᱠᱩᱥᱤ ᱠᱟᱫᱮᱭᱟ᱾ ᱟᱸᱡᱚᱢ ᱢᱮ, ᱦᱮᱸ᱾ ᱢᱮᱱᱮᱫ ᱠᱟᱹᱱᱟᱹᱧ ᱪᱮᱫ? ᱱᱟᱢᱵᱟᱨ ᱢᱟᱢ ᱰᱤᱞᱤᱴ ᱠᱟᱜ, ᱱᱟᱢᱵᱟᱨ ᱚᱛᱟᱭ ᱢᱮ ᱩᱠᱩ ᱩᱠᱩᱛᱮ, ᱟᱨ ᱦᱟᱸᱜ ᱮᱢ ᱠᱚᱞ ᱟᱹᱧᱟ, ᱦᱮᱸ? ᱤᱧ ᱞᱟᱹᱭᱟᱢ ᱠᱟᱱᱟ, ᱚᱛᱟᱭ ᱢᱮ, ᱚᱛᱟᱭ ᱢᱮ ᱢᱟ᱾ ᱚᱛᱟ ᱜᱚᱫ ᱢᱮ᱾ ᱠᱟᱹᱴᱩᱵ ᱨᱮ ᱢᱩᱠᱷᱚᱥᱛᱚ ᱫᱚᱦᱚᱭ ᱢᱮ, ᱠᱟᱹᱴᱩᱵ ᱨᱮ᱾ ᱦᱳᱭ᱾ ᱞᱟᱹᱭᱟᱹᱧ ᱢᱮ, ᱞᱟᱹᱭᱟᱹᱧ ᱢᱮ᱾ ᱞᱟᱹᱭᱟᱢ ᱠᱟᱹᱱᱟᱹᱧ᱾ 9 6, 9 6, 12 17 20᱾ ᱦᱳᱭ᱾ 9 6, 9 6, 12 ᱠᱚᱲᱟ 20᱾ ᱵᱟᱝ, ᱵᱟᱝ᱾ 9 6, 9 6, 00 12 17 20᱾ ᱦᱳᱭ, ᱚᱱᱟ ᱱᱟᱢᱵᱟᱨ ᱛᱮᱢ ᱠᱚᱞᱟ, ᱦᱳᱭ᱾ ᱵᱟᱢ ᱞᱟᱹᱭ ᱵᱟᱲᱟᱣᱟᱭᱟ ᱤᱧ ᱫᱚ, ᱵᱩᱡᱷᱟᱹᱣ? ᱩᱱᱤ ᱫᱚ ᱵᱟᱹᱧ ᱞᱟᱹᱭᱟᱭᱟ, ᱵᱩᱡᱷᱟᱹᱣ ᱠᱮᱫᱟᱢ? ᱟᱨ ᱢᱮᱛᱟᱭ ᱢᱮ ᱪᱮᱫ? ᱟᱸᱡᱚᱢ ᱢᱮ, ᱩᱱᱤ ᱢᱮᱛᱟᱭᱟ ᱪᱮᱫ? ᱩᱱᱤ ᱫᱚ ᱟᱢᱜᱮ ᱠᱩᱥᱤ ᱟᱠᱟᱫ ᱢᱮᱭᱟ, ᱟᱨ ᱜᱟᱯᱟ ᱦᱟᱱᱟ ᱵᱟᱹᱨᱩ ᱵᱩᱴᱟᱹ ᱨᱮ ᱠᱟᱛᱷᱟ ᱟᱠᱟᱫ ᱢᱮᱭᱟ, ᱦᱳᱭ, ᱚᱱᱠᱟᱢ ᱞᱟᱹᱭᱟ, ᱦᱳᱭ᱾ ᱟᱪᱪᱷᱟ, ᱢᱟ, ᱱᱚᱜᱼᱚᱭ᱾ ᱞᱟᱹᱭᱟᱢ ᱠᱟᱱᱟ, ᱵᱟᱢ ᱵᱤᱥᱣᱟᱥᱚᱜ ᱠᱟᱱᱟ, ᱪᱟᱞᱟᱜ ᱢᱮ ᱫᱚ᱾ ᱞᱟᱡᱟᱣ ᱜᱤᱧ ᱵᱩᱡᱷᱟᱹᱣ ᱫᱟ ᱟᱢ ᱥᱚᱸᱜᱮ᱾ ᱥᱟᱹᱨᱤ ᱥᱟᱹᱨᱤ ᱠᱟᱛᱷᱟ ᱪᱮᱫ ᱵᱟᱹᱧ ᱞᱟᱹᱭᱟᱢ ᱤᱧ ᱫᱚ᱾ ᱢᱟ, ᱩᱱᱤ ᱵᱚᱠᱚᱛ ᱠᱚᱲᱟ ᱜᱮ ᱡᱚᱛᱚᱭ ᱞᱟᱹᱭ ᱢᱟ᱾ ᱦᱳᱭ, ᱦᱤᱡᱩᱜ ᱢᱮ᱾ ᱤᱧ ᱴᱷᱮᱱᱮᱢ ᱠᱩᱥᱤᱭᱮᱱᱟ, ᱡᱚᱴᱮᱫ ᱦᱚᱪᱚᱣᱟᱹᱧᱟᱢ᱾ ᱟᱫᱚ ᱱᱤᱛᱚᱜ ᱫᱚ ᱪᱮᱫᱟᱜ ᱥᱮ? ᱵᱟᱢ ᱡᱚᱴᱮᱫ ᱦᱚᱪᱚᱣᱟᱹᱧᱟ? ᱵᱟᱯᱞᱟ ᱤᱫᱤᱭᱮᱢ ᱛᱚᱵᱮ ᱥᱮ᱾ ᱮᱱᱟ ᱵᱟᱹᱧ ᱡᱚᱴᱮᱫ ᱞᱮᱠᱷᱟᱱ ᱜᱤᱫᱽᱨᱟᱹ ᱪᱤᱠᱟᱹ ᱛᱮᱠᱚ ᱦᱩᱭᱩᱜᱼᱟ? ᱨᱳᱜᱟᱭ ᱮᱢᱟᱹᱧ ᱠᱟᱱᱟᱢ᱾ ᱛᱤ ᱨᱮᱭᱟᱜ ᱵᱟᱭ ᱡᱚᱴᱮᱫ ᱦᱚᱪᱚᱣᱟᱹᱧ ᱠᱟᱱ᱾ ᱚᱱᱟ ᱢᱟᱧ ᱵᱩᱡᱽ ᱠᱮᱫ ᱜᱮ, ᱜᱤᱫᱽᱨᱟᱹ ᱢᱟᱠᱚ ᱦᱩᱭᱩᱜ ᱜᱮ᱾ ᱟᱫᱚ ᱞᱟᱦᱟᱨᱮ ᱵᱟᱯᱞᱟ ᱦᱚᱪᱚᱧ ᱢᱮᱥᱮ, ᱵᱟᱯᱞᱟᱭᱤᱧ ᱢᱮ, ᱛᱟᱨᱯᱚᱨᱮ᱾ ᱟᱢᱤᱧ ᱵᱟᱯᱞᱟ ᱢᱮᱭᱟ, ᱪᱚᱞᱚᱧ ᱵᱟᱯᱞᱟ ᱢᱮᱭᱟ᱾ ᱟᱢ ᱵᱟᱲᱟᱭᱟ, ᱦᱚᱲᱢᱚ ᱠᱷᱚᱡ ᱪᱷᱚᱲ ᱠᱟᱛᱮ ᱫᱚ ᱞᱩᱴᱤ ᱨᱮᱧ ᱠᱩᱥᱤ ᱟᱠᱟᱫ ᱢᱮᱭᱟ᱾ ᱚ ᱟᱪᱪᱷᱟ, ᱢᱮᱱᱮᱫ ᱠᱟᱹᱱᱟᱹᱧ, ᱢᱟ ᱛᱚᱵᱮ ᱦᱮᱸ, ᱤᱧ ᱪᱟᱞᱟᱜ ᱜᱮ, ᱟᱨᱦᱚᱸ ᱚᱱᱠᱟ ᱵᱚᱱ ᱧᱟᱯᱟᱢᱟ, ᱦᱳᱭ᱾ ᱮᱱᱟ ᱞᱩᱴᱤ ᱨᱮᱧ ᱠᱩᱥᱤ ᱠᱟᱜ ᱢᱮᱭᱟ, ᱪᱮᱫ ᱞᱮᱠᱟᱧ ᱠᱩᱥᱤ ᱠᱟᱜ ᱚᱱᱟ ᱦᱚᱸ ᱛᱚᱨᱟᱢ ᱠᱩᱞᱤᱧᱟ ᱡᱮ, ᱚ, ᱚᱠᱟ ᱞᱮᱠᱟᱢ ᱠᱩᱥᱤ ᱠᱟᱣᱫᱤᱧᱟ? ᱦᱮᱸ, ᱞᱩᱴᱤ ᱨᱮᱧ ᱠᱩᱥᱤ ᱠᱟᱜ ᱢᱮᱭᱟ᱾ ᱞᱟᱹᱭᱟᱭ ᱨᱮᱜᱮ᱾ ᱚᱱᱟ ᱨᱮᱜᱮ ᱪᱮᱫ ᱤᱧ ᱢᱮᱱᱟ?